ᱢᱚᱬᱮ ᱠᱚ ᱟᱨ ᱵᱟᱝ ᱟᱹᱛᱩ ᱨᱤᱱ ᱢᱚᱬᱮ ᱢᱟᱹᱯᱟᱹᱧᱡᱤ ᱠᱚᱜᱮ ᱫᱷᱟᱹᱨᱛᱤ ᱠᱚ ᱥᱮᱯᱮᱧ ᱟᱠᱟᱜᱼᱟ᱾ ᱥᱚᱨᱚᱜᱽ ᱨᱤᱱ ᱢᱚᱬᱮ ᱠᱚᱫᱚ ᱡᱟᱦᱮᱨ ᱜᱟᱲ ᱠᱷᱚᱱ ᱵᱚᱨᱠᱮᱛ ᱠᱚ ᱪᱟᱞ ᱟᱵᱚᱱ ᱠᱟᱱᱟ ᱟᱨ ᱟᱹᱛᱩ ᱨᱤᱱ ᱢᱚᱬᱮ ᱢᱟᱹᱯᱟᱹᱧᱡᱤ ᱠᱚᱫᱚ ᱥᱟᱶᱛᱟ ᱨᱮ ᱥᱚᱦᱟ ᱠᱚ ᱟᱹᱜᱩ ᱟᱵᱚᱱ ᱠᱟᱱᱟ᱾ ᱛᱚᱵᱮ ᱫᱮᱞᱟ ᱵᱚᱱ ᱩᱨᱩᱢ ᱞᱮᱠᱚ ᱜᱮ ᱢᱚᱬᱮ ᱢᱟᱹᱯᱟᱹᱧᱡᱤ ᱠᱚᱫᱚ ᱚᱠᱚᱭ ᱠᱚ᱾ ᱢᱚᱬᱮ ᱢᱟᱹᱯᱟᱹᱧᱡᱤ ᱫᱚᱠᱚ ᱦᱩᱭᱩᱜ ᱠᱟᱱᱟ ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ ᱟᱨ ᱜᱚᱰᱮᱛ᱾ ᱠᱟᱛᱷᱟ ᱨᱮᱠᱚ ᱢᱮᱱᱟ, ᱢᱟᱹᱡᱽ ᱟᱹᱱᱤᱡ ᱦᱚᱲ ᱜᱮ ᱢᱟᱹᱡᱷᱤ, ᱯᱟᱹᱨᱤ ᱟᱹᱱᱤᱡ ᱦᱚᱲ ᱜᱮ ᱯᱟᱨᱟᱱᱤᱠ, ᱱᱟᱭ ᱨᱤᱱᱤᱡ ᱦᱚᱲ ᱜᱮ ᱱᱟᱭᱠᱮ, ᱢᱤᱫ ᱞᱮᱛᱟᱲ ᱡᱚᱜᱷᱚ ᱛᱟᱦᱮᱱ ᱦᱚᱲ ᱜᱮ ᱡᱚᱜᱽ ᱢᱟᱹᱡᱷᱤ ᱟᱨ ᱜᱚᱰ ᱟᱹᱱᱤᱡ ᱦᱚᱲ ᱜᱮ ᱜᱚᱰᱮᱛ ᱢᱮᱱᱛᱮ ᱵᱚᱱ ᱢᱮᱛᱟ ᱠᱚ ᱠᱟᱱᱟ᱾ ᱱᱩᱠᱩ ᱜᱮ ᱡᱟᱹᱛᱤ, ᱫᱷᱚᱨᱚᱢ, ᱥᱟᱶᱛᱟ, ᱞᱟᱠᱪᱟᱨ ᱡᱚᱜᱟᱣ ᱡᱚᱛᱚᱱ ᱨᱤᱱ ᱦᱚᱲ᱾ ᱚᱱᱠᱟ ᱜᱮ ᱠᱷᱮᱨᱣᱟᱲ ᱵᱤᱨᱟᱹᱫᱟᱹᱞᱤ ᱨᱮ ᱥᱟᱱᱛᱟᱲ ᱠᱚᱫᱚ ᱢᱟᱹᱡᱷᱤ ᱯᱟᱨᱜᱟᱱᱟ, ᱞᱟᱲᱠᱟ ᱵᱚᱭᱦᱟ ᱠᱚᱫᱚ ᱢᱩᱸᱰᱟᱹ ᱢᱟᱹᱱᱠᱤ ᱟᱨ ᱢᱩᱸᱰᱟᱹ ᱵᱚᱭᱦᱟ ᱠᱚᱫᱚ ᱥᱚᱨᱫᱟᱨ ᱠᱷᱩᱸᱴ ᱠᱟᱹᱴᱤ ᱮᱢᱟᱱ ᱟᱹᱜᱤᱞ ᱦᱟᱯᱲᱟᱢ ᱠᱚᱣᱟᱜ ᱫᱷᱟᱹᱲ ᱥᱩᱛᱩᱨ ᱞᱮᱠᱟᱛᱮ ᱟᱹᱛᱩ ᱠᱚ ᱪᱟᱞᱟᱣ ᱮᱫᱟ᱾ ᱱᱩᱠᱩ ᱜᱮ ᱥᱟᱶᱛᱟ ᱨᱤᱱ ᱩᱥᱩᱞ ᱦᱚᱲ ᱟᱨ ᱢᱩᱛᱩᱞ ᱠᱷᱩᱱᱴᱤ᱾ ᱚᱱᱟᱛᱮ ᱱᱩᱠᱩ ᱫᱚ ᱵᱟᱵᱚᱱ ᱞᱮᱵᱮᱫ ᱞᱟᱸᱰᱷᱚ ᱠᱚᱣᱟ᱾ ᱟᱹᱜᱤᱞ ᱦᱟᱯᱲᱟᱢ ᱠᱚᱣᱟᱜ ᱫᱷᱟᱹᱲ ᱥᱩᱛᱩᱨ ᱞᱮᱠᱟ ᱛᱮᱜᱮ ᱟᱹᱛᱩ ᱫᱤᱥᱚᱢ ᱥᱩᱞᱩᱠ ᱟᱨ ᱱᱤᱨᱟᱹᱭ ᱨᱮ ᱛᱟᱦᱮᱱ ᱞᱟᱹᱜᱤᱫ ᱨᱟᱭ ᱨᱤᱛ ᱠᱚ ᱱᱟᱭ ᱫᱷᱚᱨᱚᱢ ᱟᱠᱟᱫ ᱵᱚᱱᱟ᱾ ᱢᱤᱫᱴᱟᱝ ᱟᱹᱛᱩ ᱨᱮ ᱢᱤᱫᱴᱟᱝ ᱜᱮ ᱡᱟᱦᱮᱨ, ᱢᱤᱫᱴᱟᱝ ᱜᱮ ᱢᱟᱹᱡᱷᱤ ᱛᱷᱟᱱ ᱟᱨ ᱢᱤᱫᱴᱟᱝ ᱜᱮ ᱢᱟᱹᱡᱷᱤ ᱦᱟᱲᱟᱢ ᱫᱚᱠᱚ ᱛᱤᱸᱜᱩ ᱟᱠᱟᱫ ᱵᱚᱱᱟ᱾ ᱩᱱᱠᱩᱣᱟᱜ ᱦᱚᱨ ᱰᱟᱦᱟᱨ ᱛᱮᱜᱮ ᱟᱵᱚ ᱦᱚᱸᱵᱚᱱ ᱜᱚᱭᱚᱱ ᱟᱠᱟᱱᱟ᱾ ᱢᱚᱬᱮ ᱢᱟᱹᱯᱟᱹᱧᱡᱤ ᱠᱚᱣᱟᱜ ᱫᱚ ᱢᱚᱬᱮ ᱜᱚᱴᱟᱝ ᱫᱟᱲᱮ ᱢᱮᱱᱟᱜ ᱟᱠᱟᱱᱟ, ᱡᱟᱦᱟᱸ ᱪᱤ ᱥᱚᱨᱚᱜᱽ ᱨᱤᱱ ᱢᱚᱬᱮ ᱠᱚᱣᱟᱜ ᱥᱤᱱᱟᱹᱢ ᱫᱚ ᱟᱹᱛᱩ ᱢᱟᱹᱯᱟᱹᱧᱡᱤ ᱴᱷᱮᱱ ᱯᱷᱚᱴᱮᱞ ᱟᱠᱟᱱᱟ᱾ ᱚᱱᱟᱛᱮ ᱟᱹᱛᱩ ᱨᱮ ᱵᱚᱸᱜᱟ ᱢᱟᱹᱡᱷᱤ ᱵᱚᱱ ᱛᱷᱟᱯᱚᱱ ᱟᱠᱟᱫᱮᱭᱟ᱾ ᱟᱵᱚ ᱫᱚ ᱡᱟᱹ ᱨᱤᱱ ᱢᱟᱹᱱᱢᱤ ᱠᱟᱱᱟ ᱵᱚᱱ᱾ ᱡᱟᱹ ᱨᱮᱱᱟᱜ ᱢᱚᱬᱮ ᱜᱚᱴᱟᱝ ᱫᱟᱲᱮ, ᱡᱮᱞᱮᱠ ᱥᱟᱨᱡᱚᱢ, ᱢᱟᱛᱠᱚᱢ, ᱟᱛᱱᱟᱜ, ᱛᱤᱨᱤᱞ ᱟᱨ ᱠᱟᱨᱟᱢ ᱨᱮᱱᱟᱜ ᱞᱟᱜᱟᱛ ᱵᱷᱮᱜᱮᱫ ᱥᱟᱶᱛᱟ ᱨᱮᱱᱟᱜ ᱥᱮᱨᱣᱟ ᱵᱟᱝ ᱯᱮᱨᱮᱡᱚᱜᱼᱟ᱾ ᱥᱟᱨᱡᱚᱢ ᱟᱨ ᱢᱟᱛᱠᱚᱢ ᱫᱚ ᱡᱤᱭᱚᱱ ᱵᱚᱸᱜᱟ ᱛᱷᱟᱯᱚᱱ ᱠᱟᱱᱟ ᱟᱨ ᱵᱚᱸᱜᱟ ᱵᱩᱨᱩ ᱠᱚᱣᱟᱜ ᱱᱤᱨᱚᱲ ᱥᱟᱢᱟᱱᱚᱢ ᱠᱟᱱᱟ᱾ ᱟᱛᱱᱟᱜ ᱫᱚ ᱡᱟᱹᱛᱤ ᱥᱮᱯᱮᱧᱟᱭ᱾ ᱛᱤᱨᱤᱞ ᱫᱚ ᱜᱚᱡ ᱜᱩᱨ ᱞᱮᱱᱠᱷᱟᱱ ᱥᱮᱨᱢᱟ ᱫᱤᱥᱚᱢ ᱛᱮ ᱪᱟᱞᱟᱜ ᱞᱟᱹᱜᱤᱫ ᱫᱩᱨᱤᱵ ᱪᱩᱠᱟᱹᱜ ᱨᱮ ᱡᱤᱣᱤ ᱛᱟᱵᱚᱱᱮ ᱥᱮᱯᱮᱧᱟ᱾ ᱠᱟᱨᱟᱢ ᱥᱤᱨᱟᱹᱢ ᱫᱚ ᱯᱩᱭᱞᱩ ᱢᱟᱹᱱᱢᱤ ᱡᱤᱣᱤ ᱥᱮᱯᱮᱧ ᱞᱮᱫ ᱛᱮ ᱟᱨ ᱫᱷᱟᱹᱨᱛᱤ ᱛᱟᱞᱟᱨᱮ ᱢᱟᱹᱱᱢᱤ ᱡᱤᱣᱤ ᱥᱩᱛᱩᱜ ᱟᱬᱜᱚ ᱞᱮᱫ ᱛᱮ ᱟᱵᱚ ᱛᱟᱞᱟᱨᱮ ᱢᱟᱹᱱᱟᱱ ᱴᱷᱟᱶ ᱢᱮᱱᱟᱜ ᱟᱠᱟᱱᱟ᱾ ᱛᱮᱦᱮᱧᱟᱜ ᱠᱷᱚᱵᱚᱨ ᱱᱚᱰᱮ ᱜᱤᱧ ᱢᱩᱪᱟᱹᱫᱮᱜᱼᱟ᱾ ᱡᱚᱦᱟᱨ᱾